ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ, ᱢᱮᱱᱠᱷᱟᱱ ᱥᱚᱱᱰᱮ ᱛᱮᱞᱟ ᱫᱚ ᱦᱟᱸᱜ ᱵᱟᱹᱧ ᱮᱢ ᱫᱟᱲᱮᱭᱟᱜ ᱠᱟᱱᱟ᱾ ᱛᱚ ᱥᱚᱱᱰᱮ ᱛᱮᱞᱟ ᱢᱚᱱᱰᱮ ᱨᱤᱧ ᱟᱲᱟᱜᱮᱜᱼᱟ, ᱠᱟᱨᱚᱱ ᱟᱹᱰᱤᱜᱟᱱ ᱵᱤᱡᱤᱧ ᱛᱟᱦᱮᱸ ᱠᱟᱱᱟ ᱥᱚᱱᱰᱮ ᱦᱤᱞᱳᱜ᱾ ᱵᱤᱡᱤ ᱫᱚ ᱱᱚᱣᱟ ᱤᱫᱤ ᱠᱟᱛᱮᱫ ᱟᱞᱵᱚᱢ ᱥᱩᱴᱤᱝ ᱛᱟᱦᱮᱸ ᱠᱟᱱᱟ, ᱚᱱᱟ ᱦᱟᱸᱜ ᱯᱩᱭᱞᱩ ᱵᱤᱡᱤ᱾ ᱫᱚᱥᱟᱨ ᱵᱤᱡᱤ ᱦᱩᱭᱱᱟ ᱢᱤᱫᱴᱟᱝ ᱮᱴᱠᱮᱴᱚᱬᱮ ᱦᱩᱭᱱᱟ᱾ ᱮᱴᱠᱮᱴᱚᱬᱮ ᱢᱮᱱᱫᱚ ᱢᱤᱫ ᱢᱟᱱᱮ ᱪᱤᱱᱦᱟᱹᱯ ᱦᱚᱲᱟᱜ ᱮᱠᱥᱤᱰᱮᱱᱴ ᱦᱩᱭᱱᱟ᱾ ᱛᱚ ᱚᱱᱟ ᱠᱚ ᱱᱤᱭᱩᱡᱽ ᱟᱸᱡᱚᱢ ᱠᱟᱛᱮᱫ ᱠᱟᱹᱴᱤᱡ ᱢᱟᱭᱤᱱᱰ ᱠᱚ ᱴᱷᱤᱠ ᱵᱟᱭ ᱵᱩᱡᱷᱟᱹᱣ ᱞᱮᱱᱟᱭ᱾ ᱛᱚ ᱚᱱᱟ ᱵᱟᱨᱮ ᱛᱮᱜᱮ ᱦᱟᱸᱜ ᱱᱚᱣᱟ ᱵᱷᱤᱰᱤᱭᱳ ᱨᱮᱫᱚᱧ ᱞᱟᱹᱭ ᱥᱚᱫᱚᱨ ᱞᱟᱹᱜᱤᱫᱼᱟ᱾ ᱛᱚ ᱚᱱᱠᱟ ᱫᱚ ᱦᱟᱸᱜ ᱛᱮᱞᱟ ᱠᱚᱫᱚ ᱪᱮᱫ ᱠᱚᱢᱮᱱᱴ ᱨᱮᱱᱟᱜ ᱦᱚᱸ ᱵᱟᱹᱧ ᱮᱢᱟ᱾ ᱛᱮᱦᱮᱧ ᱦᱚᱸ ᱚᱠᱛᱚ ᱠᱟᱹᱴᱤᱡ ᱠᱚᱢ ᱧᱚᱜ ᱜᱮᱭᱟ, ᱠᱟᱹᱴᱤᱡ ᱵᱤᱡᱤ ᱧᱚᱜ ᱨᱮᱜᱮ ᱢᱤᱱᱟᱹᱧᱟ᱾ ᱛᱚ ᱛᱮᱞᱟ ᱫᱚ ᱦᱟᱸᱜ ᱫᱩᱥᱨᱟᱹ ᱥᱚᱱᱰᱮ ᱛᱮ ᱵᱷᱟᱹᱜᱤ ᱧᱚᱜ ᱤᱧ ᱮᱢᱟ᱾ ᱟᱨ ᱱᱚᱣᱟ ᱮᱠᱥᱤᱰᱮᱱᱴ ᱤᱫᱤ ᱠᱟᱛᱮᱫ ᱜᱮ ᱱᱚᱣᱟ ᱠᱟᱛᱷᱟᱧ ᱞᱟᱹᱭᱟ᱾ ᱛᱚ ᱪᱮᱫ ᱤᱫᱤ ᱠᱟᱛᱮᱫ ᱚᱱᱟ ᱮᱠᱥᱤᱰᱮᱱᱴ ᱦᱩᱭᱱᱟ ᱟᱨ ᱪᱮᱫ ᱠᱚ ᱠᱟᱨᱚᱱ ᱛᱟᱦᱮᱱ ᱠᱟᱱᱟ ᱢᱤᱫᱴᱟᱝ ᱜᱟᱹᱰᱤ ᱪᱟᱹᱞᱩ ᱚᱠᱛᱚ ᱮᱠᱥᱤᱰᱮᱱᱴ ᱠᱚ ᱦᱩᱭᱩᱜ ᱠᱟᱱᱟ᱾ ᱤᱧᱟᱹᱜ ᱞᱟᱭᱤᱯᱷ ᱨᱮ ᱛᱮᱦᱮᱧ ᱫᱷᱟᱹᱵᱤᱡ ᱛᱮ ᱡᱟᱦᱟᱸ ᱛᱤᱱᱟᱹᱜ ᱫᱤᱱ ᱜᱟᱹᱰᱤᱧ ᱪᱟᱹᱞᱩ ᱠᱮᱫᱼᱟ, 2020 ᱢᱚᱥᱤᱦᱟ ᱠᱷᱚᱡ ᱵᱟᱭᱤᱠ ᱤᱧ ᱠᱤᱨᱤᱧ ᱠᱟᱜᱼᱟ, ᱮᱱ ᱦᱤᱞᱳᱜ ᱠᱷᱚᱡ ᱛᱮᱦᱮᱧ ᱫᱷᱟᱹᱵᱤᱡ ᱛᱮ ᱦᱟᱸᱜ ᱱᱚᱜᱼᱚᱭ 2024 ᱦᱩᱭᱱᱟ, ᱢᱟᱱᱮ 4 ᱥᱮᱨᱢᱟ ᱵᱷᱤᱛᱤᱨ ᱨᱮ ᱦᱟᱸᱜ ᱵᱟᱭᱤᱠ ᱥᱟᱞᱟᱜ ᱛᱮ ᱟᱨᱦᱚᱸ ᱠᱟᱨ ᱦᱚᱸᱧ ᱠᱤᱨᱤᱧ ᱠᱮᱜᱼᱟ᱾ ᱚᱱᱟ ᱠᱷᱟᱹᱛᱤᱨ ᱠᱟᱨ ᱨᱮᱱᱟᱜ ᱮᱠᱥᱯᱤᱨᱤᱭᱮᱱᱥ ᱤᱧ ᱞᱟᱹᱭ ᱟᱯᱮ ᱛᱟᱵᱚᱱᱟ, ᱚᱱᱟ ᱥᱟᱞᱟᱜ ᱛᱮ ᱵᱟᱭᱤᱠ ᱨᱮᱱᱟᱜ ᱮᱠᱥᱯᱤᱨᱤᱭᱮᱱᱥ ᱤᱧ ᱞᱟᱹᱭ ᱟᱯᱮ ᱛᱟᱵᱚᱱᱟ᱾ ᱟᱪᱪᱷᱟ, ᱵᱟᱭᱤᱠ ᱫᱚ ᱦᱟᱸᱜ ᱢᱤᱫ ᱫᱷᱟᱣ ᱤᱧ ᱵᱷᱤᱸᱫᱟᱹᱲ ᱦᱚᱪᱚ ᱠᱟᱜᱼᱟ, ᱟᱨ ᱠᱟᱨ ᱫᱚ ᱦᱟᱸᱜ ᱚᱱᱮ ᱛᱟᱞᱟᱨᱮ ᱢᱤᱫ ᱫᱷᱟᱣ ᱤᱧ ᱮᱠᱥᱤᱰᱮᱱᱴ ᱦᱚᱪᱚ ᱞᱮᱜᱼᱟ᱾ ᱪᱮᱫ ᱤᱫᱤ ᱠᱟᱛᱮᱫ ᱚᱱᱟ ᱠᱚ ᱦᱩᱭ ᱞᱮᱱᱟ ᱟᱨ ᱪᱮᱫ ᱠᱚ ᱠᱟᱨᱚᱱ ᱛᱟᱦᱮᱱᱟ ᱦᱚᱲ ᱥᱟᱞᱟᱜ ᱟᱹᱰᱤᱜᱟᱱ ᱰᱮᱧᱡᱟᱨᱤᱭᱟᱥ ᱮᱠᱥᱤᱰᱮᱱᱴ ᱠᱚ ᱦᱩᱭᱩᱜᱼᱟ, ᱚᱱᱟ ᱤᱫᱤ ᱠᱟᱛᱮᱫ ᱜᱮ ᱱᱚᱣᱟ ᱥᱚᱱᱰᱮ ᱛᱮᱞᱟ ᱵᱷᱤᱰᱤᱭᱳ ᱨᱮᱫᱚ ᱦᱟᱸᱜ ᱤᱧ ᱞᱟᱹᱭ ᱥᱚᱫᱚᱨᱮᱜᱼᱟ᱾ ᱛᱚ ᱵᱟᱭᱤᱠ ᱠᱟᱛᱷᱟ ᱱᱟᱥᱮᱱᱟᱜ ᱵᱚᱱ ᱨᱚᱯᱚᱲᱟ᱾ ᱵᱟᱭᱤᱠ ᱨᱮᱫᱚ ᱤᱧ ᱡᱟᱦᱟᱸᱧ ᱵᱷᱤᱸᱫᱟᱹᱲ ᱞᱮᱱᱟ, ᱚᱱᱟ ᱫᱚ ᱴᱟᱴᱠᱟ ᱜᱮ ᱢᱤᱫᱴᱟᱝ ᱢᱤᱦᱩᱭ ᱫᱟᱹᱲ ᱯᱟᱨᱚᱢᱚᱜ ᱠᱟᱱ ᱛᱟᱦᱮᱸᱜᱼᱟ᱾ ᱴᱟᱴᱠᱟ ᱜᱮ ᱢᱤᱫᱴᱟᱝ ᱢᱤᱦᱩᱭ ᱫᱟᱹᱲ ᱯᱟᱨᱚᱢᱚᱜ ᱛᱟᱦᱮᱸᱜᱼᱟᱭ, ᱛᱟᱹᱠᱤᱡ ᱠᱮᱫᱮᱭᱟᱹᱧ᱾ ᱢᱟᱱᱮ ᱚᱸᱰᱮ ᱫᱚ ᱯᱩᱨᱟᱹ ᱯᱷᱟᱸᱠᱟ ᱜᱮᱭᱟ ᱦᱚᱨ ᱫᱚ, ᱴᱟᱴᱠᱟ ᱜᱮ ᱢᱟᱱᱮ ᱞᱳᱠᱟᱞ ᱦᱚᱨ ᱠᱟᱱᱟ, ᱴᱟᱴᱠᱟᱭ ᱫᱟᱹᱲ ᱦᱮᱡ ᱮᱱᱟ, ᱤᱧᱟᱹᱜ ᱜᱟᱹᱰᱤ ᱨᱮ ᱛᱟᱹᱠᱤᱡ ᱤᱧᱟᱹ, ᱟᱡ ᱥᱟᱞᱟᱜ ᱛᱮᱜᱮ ᱤᱧ ᱦᱚᱸᱭ ᱵᱷᱤᱸᱫᱟᱹᱲ ᱛᱚᱨᱟ ᱠᱤᱫᱤᱧᱟᱭ᱾ ᱱᱮᱜᱼᱮ ᱱᱤᱭᱟᱹ ᱜᱮ ᱜᱟᱹᱰᱤ ᱨᱮᱱᱟᱜ ᱥᱯᱤᱰ ᱛᱟᱦᱮᱸ ᱠᱟᱱᱟ 30, ᱚᱱᱟ ᱠᱷᱟᱹᱛᱤᱨ ᱤᱧ ᱫᱚ ᱵᱟᱹᱧ ᱪᱤᱠᱟᱹ ᱞᱮᱱᱟ, ᱡᱟᱥᱴ ᱤᱧ ᱵᱷᱤᱸᱫᱟᱹᱲ ᱮᱱᱟ, ᱟᱨᱦᱚᱸ ᱜᱟᱹᱰᱤᱧ ᱛᱤᱸᱜᱩ ᱨᱩᱣᱟᱹᱲ ᱠᱮᱜᱼᱟ᱾ ᱛᱚ ᱱᱚᱣᱟ ᱢᱤᱫᱴᱟᱝ ᱠᱟᱨᱚᱱ, ᱱᱚᱣᱟ ᱠᱮᱥ ᱨᱮ ᱡᱩᱫᱤ ᱥᱯᱤᱰ ᱧᱚᱜ ᱛᱮ ᱜᱟᱹᱰᱤ ᱛᱟᱦᱮᱸ ᱠᱚᱜᱼᱟ, ᱛᱚᱵᱮ ᱫᱚ ᱤᱧᱟᱹᱜ ᱡᱚᱠᱷᱚᱢ ᱦᱩᱭ ᱠᱚᱜᱼᱟ, ᱡᱟᱦᱟᱱᱟᱜ ᱜᱮ ᱦᱩᱭ ᱠᱚᱜᱼᱟ, ᱵᱚᱦᱚᱜ ᱯᱚᱥᱟᱜ ᱠᱚᱜᱼᱟ, ᱠᱤ ᱤᱧ ᱦᱚᱸᱧ ᱜᱚᱡ ᱫᱟᱲᱮᱭᱟ ᱠᱚᱜᱼᱟ, ᱪᱮᱫ ᱦᱚᱸ ᱜᱮᱨᱮᱱᱴᱤ ᱵᱟᱹᱱᱩᱜᱼᱟ᱾ ᱛᱚ ᱚᱱᱟ ᱠᱚ ᱠᱟᱨᱚᱱ ᱤᱫᱤ ᱠᱟᱛᱮᱫ ᱟᱹᱰᱤᱜᱟᱱ ᱮᱠᱥᱤᱰᱮᱱᱴ ᱦᱩᱭᱩᱜ ᱜᱮᱭᱟ ᱴᱟᱴᱠᱟ, ᱚᱠᱟ ᱡᱮ ᱴᱟᱴᱠᱟ ᱠᱚ ᱦᱤᱡᱩᱜᱼᱟ, ᱢᱤᱦᱩᱭ ᱦᱤᱡᱩᱜᱼᱟᱭ, ᱥᱮᱛᱟᱭ ᱦᱤᱡᱩᱜᱼᱟᱭ, ᱥᱩᱠᱨᱤ ᱦᱤᱡᱩᱜᱼᱟᱭ, ᱢᱮᱨᱚᱢᱮ ᱦᱤᱡᱩᱜᱼᱟᱭ, ᱜᱤᱫᱽᱨᱟᱹ ᱠᱚ ᱦᱤᱡᱩᱜᱼᱟ, ᱴᱟᱴᱠᱟ ᱡᱤᱱᱤᱥ ᱨᱮ ᱟᱹᱰᱤᱜᱟᱱ ᱮᱠᱥᱤᱰᱮᱱᱴ ᱦᱩᱭᱩᱜ ᱜᱮᱭᱟ᱾ ᱚᱱᱟ ᱠᱮᱥ ᱨᱮᱫᱚ ᱟᱵᱚ ᱡᱩᱫᱤ ᱵᱨᱮᱠ ᱪᱮᱛᱟᱱ ᱨᱮ ᱛᱤ ᱠᱚ ᱛᱟᱦᱮᱸ ᱠᱚᱜ ᱛᱟᱵᱚᱱᱟ, ᱵᱨᱮᱠ ᱵᱚᱱ ᱢᱟᱨᱟᱣᱟ, ᱵᱨᱮᱠ ᱵᱚᱱ ᱢᱟᱨᱟᱣ ᱞᱮᱠᱷᱟᱱ ᱪᱤᱠᱟᱹᱜᱼᱟ? ᱜᱷᱚᱞᱴᱟᱜ ᱟᱵᱚᱱ, ᱵᱟᱭᱤᱠ ᱦᱚᱸ ᱯᱟᱞᱴᱤᱜᱼᱟ᱾ ᱛᱚ ᱯᱟᱞᱴᱤᱭᱮᱱ ᱠᱷᱟᱱ ᱫᱚ ᱵᱚᱦᱚᱜ ᱡᱩᱫᱤ ᱢᱟᱰ ᱮᱱᱟ, ᱛᱚᱵᱮ ᱫᱚᱵᱚᱱ ᱜᱚᱡ ᱮᱱᱟ ᱠᱤ ᱡᱟᱦᱟᱱᱟᱜ ᱜᱮᱵᱚᱱ ᱡᱚᱠᱷᱚᱢᱮᱱᱟ᱾ ᱚᱱᱠᱟᱛᱮ ᱮᱠᱥᱤᱰᱮᱱᱴ ᱦᱩᱭᱩᱜᱼᱟ᱾ ᱟᱨ ᱦᱮᱞᱢᱮᱴ ᱡᱩᱫᱤ ᱵᱚᱱ ᱦᱚᱨᱚᱜ ᱠᱟᱜᱼᱟ, ᱱᱟᱥᱮᱱᱟᱜ ᱵᱚᱱ ᱵᱟᱧᱪᱟᱣ ᱫᱟᱲᱮᱭᱟᱜᱼᱟ᱾ ᱱᱚᱣᱟ ᱦᱩᱭᱱᱟ ᱴᱟᱴᱠᱟ, ᱵᱟᱭᱤᱠ ᱠᱚᱛᱮ, ᱠᱟᱨ ᱠᱚᱛᱮ, ᱡᱷᱚᱛᱚ ᱥᱟᱞᱟᱜ ᱜᱮ ᱱᱚᱣᱟ ᱴᱟᱴᱠᱟ ᱫᱚ ᱦᱩᱭᱩᱜ ᱜᱮᱭᱟ᱾ ᱟᱨ ᱜᱷᱟᱹᱴᱤ ᱮᱨᱤᱭᱟ ᱠᱚᱨᱮ ᱱᱚᱝᱠᱟᱱ ᱮᱠᱥᱤᱰᱮᱱᱴ ᱦᱩᱭᱩᱜᱼᱟ ᱢᱤᱢᱤᱫᱴᱟᱝ, ᱚᱱᱟ ᱫᱚ ᱵᱩᱞ ᱤᱫᱤ ᱠᱟᱛᱮᱫ, ᱢᱟᱱᱮ ᱱᱟᱥᱟ ᱠᱚ ᱧᱩ ᱠᱟᱜᱼᱟ, ᱵᱩᱞ ᱧᱚᱜ ᱠᱚᱜᱼᱟ ᱠᱚ, ᱯᱟᱹᱨᱣᱟᱹ ᱠᱚᱠᱚ ᱧᱩ ᱠᱟᱜᱼᱟ ᱴᱨᱟᱠ ᱰᱨᱟᱭᱵᱷᱟᱨ ᱠᱚ᱾ ᱟᱫᱚ ᱚᱸᱰᱮ ᱫᱤᱥᱟᱹ ᱦᱩᱫᱤᱥ ᱵᱟᱝ ᱛᱟᱦᱮᱱ ᱛᱟᱠᱚᱣᱟ, ᱯᱩᱨᱟᱹ ᱥᱯᱤᱰ ᱛᱮᱠᱚ ᱪᱟᱞᱟᱜᱼᱟ᱾ ᱢᱩᱪᱟᱹᱫ ᱨᱮ ᱵᱨᱮᱠ ᱠᱚ ᱯᱷᱮᱞᱚᱜ ᱛᱟᱠᱚᱣᱟ, ᱵᱨᱮᱠ ᱯᱷᱮᱞ ᱠᱷᱟᱹᱛᱤᱨ ᱠᱚ ᱮᱠᱥᱤᱰᱮᱱᱴᱚᱜᱼᱟ᱾ ᱪᱮᱫᱟᱜ ᱥᱮ ᱱᱟᱥᱮ ᱢᱟ ᱫᱤᱥᱟᱹ ᱦᱩᱫᱤᱥ ᱱᱟᱛᱮ ᱢᱟ ᱵᱟᱝ ᱛᱟᱦᱮᱱ ᱛᱟᱠᱚᱣᱟ, ᱚᱱᱟ ᱠᱷᱟᱹᱛᱤᱨ ᱵᱨᱮᱠ ᱯᱷᱮᱞᱚᱜᱼᱟ, ᱵᱨᱮᱠ ᱯᱷᱮᱞ ᱠᱟᱛᱮᱫ ᱮᱠᱥᱤᱰᱮᱱᱴ ᱦᱩᱭᱩᱜᱼᱟ᱾ ᱟᱨ ᱢᱤᱫᱴᱟᱝ ᱦᱩᱭᱩᱜ ᱠᱟᱱᱟ ᱳᱵᱷᱟᱨᱴᱮᱠᱤᱝ᱾ ᱜᱷᱟᱹᱴᱤ ᱮᱨᱤᱭᱟ ᱠᱚᱨᱮ ᱡᱩᱫᱤ ᱳᱵᱷᱟᱨᱴᱮᱠ ᱟᱠᱚ ᱠᱟᱨ ᱠᱚ ᱠᱤ ᱴᱨᱟᱠ ᱠᱚ, ᱛᱚᱵᱮ ᱫᱚ ᱢᱟᱲᱟᱝ ᱥᱮᱫ ᱠᱷᱚᱱ ᱚᱠᱚᱭ ᱦᱤᱡᱩᱜᱼᱟᱭ ᱵᱟᱢ ᱧᱮᱞ ᱧᱟᱢᱮᱭᱟ, ᱴᱟᱴᱠᱟᱢ ᱫᱷᱚᱠᱟ ᱜᱚᱫ ᱠᱟᱭᱟ᱾ ᱚᱱᱟ ᱤᱫᱤ ᱠᱟᱛᱮᱫ ᱟᱹᱰᱤᱜᱟᱱ ᱦᱩᱭᱩᱜᱼᱟ᱾ ᱟᱨ ᱠᱩᱦᱲᱟᱹ ᱡᱚᱦᱚᱜ ᱱᱚᱜᱼᱚᱭ ᱨᱟᱵᱟᱝ ᱫᱤᱱ ᱠᱩᱦᱲᱟᱹ ᱦᱩᱭᱩᱜᱼᱟ, ᱢᱟᱲᱟᱝ ᱥᱮᱫᱟᱜ ᱦᱚᱨ ᱵᱟᱝ ᱧᱮᱞᱚᱜᱼᱟ, ᱚᱱᱟ ᱤᱫᱤ ᱠᱟᱛᱮᱫ ᱦᱚᱸ ᱮᱠᱥᱤᱰᱮᱱᱴ ᱦᱩᱭᱩᱜ ᱜᱮᱭᱟ᱾ ᱛᱚ ᱱᱚᱜᱼᱚᱭ ᱱᱚᱝᱠᱟ᱾ ᱛᱚ ᱱᱟᱥᱟᱨ ᱠᱟᱛᱮ ᱡᱩᱫᱤ ᱜᱟᱹᱰᱤ ᱯᱮ ᱪᱟᱹᱞᱩᱭᱟ, ᱠᱟᱨ ᱦᱩᱭᱮᱱ, ᱵᱟᱭᱤᱠ ᱦᱩᱭᱮᱱ, ᱛᱚᱵᱮ ᱦᱚᱸ ᱮᱠᱥᱤᱰᱮᱱᱴ ᱨᱮᱱᱟᱜ ᱟᱹᱰᱤᱜᱟᱱ ᱥᱚᱢᱵᱷᱟᱵᱚᱱᱟ ᱦᱮᱱᱟᱜᱼᱟ᱾ ᱚᱱᱟ ᱠᱷᱟᱹᱛᱤᱨ ᱵᱩᱞ ᱠᱟᱛᱮ ᱫᱚ ᱜᱟᱹᱰᱤ ᱟᱞᱚᱵᱚᱱ ᱪᱟᱹᱞᱩᱭ ᱢᱟ᱾ ᱟᱨ ᱢᱤᱫᱴᱟᱝ ᱚᱱᱮ ᱡᱮᱧ ᱞᱟᱹᱭ ᱠᱮᱫ ᱫᱚ ᱳᱵᱷᱟᱨᱴᱮᱠ, ᱢᱟᱱᱮ ᱳᱵᱷᱟᱨᱴᱮᱠ ᱵᱟᱠᱷᱨᱟ ᱟᱞᱚᱵᱚᱱ ᱪᱮᱥᱴᱟᱭ ᱢᱟ ᱱᱚᱝᱠᱟ ᱵᱷᱤᱲ ᱮᱨᱤᱭᱟ ᱠᱚᱨᱮ, ᱜᱷᱟᱹᱴᱤ ᱮᱨᱤᱭᱟ ᱠᱚᱨᱮ᱾ ᱳᱵᱷᱟᱨᱴᱮᱠ ᱫᱚ ᱚᱸᱰᱮ ᱯᱚᱥᱤᱵᱚᱞᱚᱜᱼᱟ ᱡᱟᱦᱟᱸ ᱨᱮ ᱯᱷᱟᱸᱠᱟ ᱜᱮᱭᱟ ᱦᱚᱨ, ᱢᱟᱲᱟᱝ ᱥᱮᱫ ᱨᱮ ᱪᱮᱫ ᱦᱚᱸ ᱵᱟᱹᱱᱩᱜ ᱠᱟᱜᱼᱟ, ᱚᱸᱰᱮᱢ ᱳᱵᱷᱟᱨᱴᱮᱠᱮ ᱠᱟᱱᱟ, ᱴᱷᱤᱠ ᱜᱮᱭᱟ᱾ ᱢᱮᱱᱠᱷᱟᱱ ᱵᱷᱤᱲ ᱮᱨᱤᱭᱟ ᱨᱮ ᱟᱨ ᱵᱟᱝ ᱜᱷᱟᱹᱴᱤ ᱮᱨᱤᱭᱟ ᱨᱮᱢ ᱳᱵᱷᱟᱨᱴᱮᱠᱮᱭᱟ, ᱢᱟᱲᱟᱝ ᱠᱷᱚᱱ ᱟᱨ ᱢᱤᱫᱴᱟᱝ ᱜᱟᱹᱰᱤ ᱦᱤᱡᱩᱜᱼᱟ, ᱚᱸᱰᱮ ᱫᱚ ᱟᱹᱰᱤ ᱰᱮᱧᱡᱟᱨ ᱜᱮᱭᱟ᱾ ᱳᱵᱷᱟᱨᱴᱮᱠ ᱟᱹᱰᱤ ᱰᱮᱧᱡᱟᱨ ᱜᱮᱭᱟ᱾ ᱟᱨ ᱢᱤᱫᱴᱟᱝ ᱠᱟᱛᱷᱟ, ᱜᱟᱹᱰᱤ ᱪᱟᱹᱞᱩ ᱚᱠᱛᱚ ᱢᱳᱵᱟᱭᱤᱞ ᱟᱞᱚᱯᱮ ᱩᱭᱩᱝ ᱛᱟᱵᱚᱱᱟ᱾ ᱟᱹᱰᱤ ᱜᱟᱱᱤᱧ ᱧᱮᱞ ᱠᱟᱜ ᱠᱚᱣᱟ, ᱠᱟᱨ ᱵᱟᱞᱟ ᱦᱩᱭᱮᱱ ᱟᱨ ᱵᱟᱝ ᱵᱟᱭᱤᱠ ᱵᱟᱞᱟ ᱦᱩᱭᱮᱱ, ᱢᱳᱵᱟᱭᱤᱞ ᱛᱮᱠᱚ ᱨᱚᱯᱚᱲᱟ᱾ ᱚᱱᱟ ᱫᱚ ᱟᱹᱰᱤ ᱵᱮᱰ ᱦᱮᱵᱤᱴ ᱠᱟᱱᱟ᱾ ᱠᱟᱨ ᱛᱮ ᱨᱚᱯᱚᱲ ᱯᱩᱨᱟᱹ ᱵᱟᱹᱜᱤ ᱛᱟᱵᱚᱱ ᱯᱮ, ᱥᱚᱨᱤ, ᱠᱟᱨ ᱛᱮ ᱨᱚᱯᱚᱲᱤᱧ ᱞᱟᱹᱭᱮᱜᱼᱟ, ᱠᱟᱨ ᱛᱮ ᱨᱚᱯᱚᱲ ᱫᱚ ᱵᱟᱝᱟ, ᱢᱳᱵᱟᱭᱤᱞ ᱛᱮ ᱨᱚᱯᱚᱲ᱾ ᱢᱟᱱᱮ ᱠᱟᱨ ᱪᱟᱹᱞᱩ ᱚᱠᱛᱚ ᱢᱳᱵᱟᱭᱤᱞ ᱛᱮ ᱨᱚᱯᱚᱲ ᱯᱩᱨᱟᱹ ᱵᱟᱹᱜᱤ ᱛᱟᱵᱚᱱ ᱯᱮ᱾ ᱚᱱᱟ ᱫᱚ ᱟᱹᱰᱤ ᱰᱮᱧᱡᱟᱨ ᱜᱮᱭᱟ, ᱯᱩᱨᱟᱹ ᱵᱚᱱ ᱮᱠᱥᱤᱰᱮᱱᱴ ᱩᱛᱟᱹᱨᱚᱜᱼᱟ᱾ ᱟᱨ ᱡᱚ ᱢᱤᱢᱤᱫᱴᱟᱝ ᱠᱟᱨ ᱨᱮ ᱰᱤᱥᱯᱞᱮ ᱛᱟᱦᱮᱸ ᱠᱚᱜᱼᱟ, ᱢᱟᱱᱮ ᱵᱷᱤᱰᱤᱭᱳ ᱠᱚᱢ ᱧᱮᱞ ᱫᱟᱲᱮᱭᱟᱜᱼᱟ, ᱠᱤ ᱡᱟᱦᱟᱱᱟᱜ ᱜᱮ ᱵᱞᱩᱴᱩᱛᱷ ᱮᱢ ᱪᱟᱹᱞᱩᱭᱟ, ᱠᱤ ᱮᱥᱤ ᱠᱚᱢ ᱚᱱᱟ, ᱰᱤᱥᱯᱞᱮ ᱨᱮ ᱩᱭᱩᱝ ᱠᱟᱛᱮ ᱮᱢ ᱚᱱᱟ, ᱚᱱᱟ ᱦᱚᱸ ᱟᱹᱰᱤ ᱰᱮᱧᱡᱟᱨ ᱜᱮᱭᱟ᱾ ᱰᱤᱥᱯᱞᱮ ᱥᱮᱫ ᱜᱮ ᱟᱞᱚᱯᱮ ᱠᱚᱭᱚᱜᱟ᱾ ᱡᱩᱫᱤ ᱠᱚᱭᱚᱜ ᱨᱮᱱᱟᱜ ᱢᱮᱱᱟᱜᱼᱟ, ᱢᱟᱲᱟᱝ ᱥᱮᱫ ᱠᱚᱭᱚᱜ ᱛᱟᱵᱚᱱ ᱯᱮ, ᱛᱚᱵᱮ ᱫᱚ ᱴᱷᱤᱠ ᱜᱮᱵᱚᱱ ᱪᱟᱞᱟᱜᱼᱟ᱾ ᱰᱤᱥᱯᱞᱮ ᱡᱩᱫᱤ ᱵᱚᱱ ᱠᱚᱭᱚᱜ ᱠᱮᱜᱼᱟ, ᱡᱩᱫᱤ ᱜᱟᱹᱰᱤ ᱥᱚᱭ ᱨᱮ ᱛᱟᱦᱮᱸ ᱠᱚᱜᱼᱟ, ᱛᱚᱵᱮ ᱢᱟᱵᱚᱱ ᱜᱷᱚᱞᱴᱟᱜᱼᱟ ᱠᱤ ᱫᱷᱚᱠᱟᱭᱟᱵᱚᱱ ᱚᱠᱟᱨᱮ, ᱚᱱᱟ ᱜᱮᱨᱮᱱᱴᱤ ᱵᱟᱹᱱᱩᱜᱼᱟ᱾ ᱱᱚᱜᱼᱚᱭ ᱱᱚᱣᱟ ᱠᱚ ᱢᱮᱱᱟᱜ ᱠᱟᱜᱼᱟ ᱠᱤᱪᱷᱩ ᱜᱟᱱ, ᱢᱟᱱᱮ ᱢᱳᱵᱟᱭᱤᱞ ᱨᱮ ᱟᱞᱚᱵᱚᱱ ᱩᱭᱩᱝ ᱢᱟ, ᱰᱤᱥᱯᱞᱮ ᱟᱞᱚᱵᱚᱱ ᱩᱭᱩᱝ ᱢᱟ, ᱤᱱᱟᱹ ᱠᱷᱟᱱ ᱫᱚ ᱴᱷᱤᱠ ᱧᱚᱜ᱾ ᱡᱩᱫᱤ ᱚᱱᱟ ᱠᱚ ᱚᱯᱟᱨᱮᱴ ᱨᱮᱱᱟᱜ ᱢᱮᱱᱟᱜᱼᱟ, ᱮᱥᱤ ᱪᱟᱹᱞᱩ ᱨᱮᱱᱟᱜ ᱢᱮᱱᱟᱜᱼᱟ, ᱜᱟᱹᱰᱤ ᱛᱤᱸᱜᱩ ᱠᱟᱛᱮᱫ ᱚᱱᱟ ᱪᱟᱹᱞᱩᱭ ᱛᱟᱵᱚᱱ ᱯᱮ, ᱤᱱᱟᱹ ᱯᱚᱨᱮ ᱜᱟᱹᱰᱤ ᱞᱟᱜᱟᱭ ᱛᱟᱵᱚᱱ ᱯᱮ, ᱴᱷᱤᱠ ᱜᱮᱭᱟ, ᱚᱱᱠᱟ ᱛᱮᱫᱚ ᱴᱷᱤᱠ ᱜᱮᱭᱟ᱾ ᱟᱨ ᱱᱚᱝᱠᱟ ᱡᱩᱫᱤ ᱦᱟᱱᱛᱮ ᱱᱟᱛᱮ ᱢᱮᱫ ᱮᱴᱟᱜ ᱥᱮᱫ ᱵᱚᱱ ᱤᱫᱤ ᱠᱮᱜᱼᱟ, ᱛᱚᱵᱮ ᱫᱚ ᱮᱴᱠᱮᱴᱚᱬᱮ ᱦᱩᱭ ᱫᱟᱲᱮᱭᱟᱜᱼᱟ᱾ ᱟᱨ ᱤᱧ ᱫᱷᱟᱱᱵᱟᱫᱽ ᱠᱷᱚᱱ ᱚᱱᱮᱧ ᱨᱩᱣᱟᱹᱲ ᱠᱟᱱ ᱛᱟᱦᱮᱸᱫ ᱫᱚ ᱯᱩᱨᱩᱞᱤᱭᱟᱹ ᱥᱮᱱᱛᱮ, ᱜᱷᱟᱴᱥᱤᱞᱟᱹ ᱥᱮᱱᱛᱮ, ᱡᱷᱟᱲᱠᱷᱚᱸᱰ ᱜᱷᱟᱴᱥᱤᱞᱟᱹ ᱥᱮᱱᱛᱮ, ᱩᱱ ᱡᱚᱠᱷᱟᱡ ᱤᱧᱤᱧ ᱫᱩᱫᱽᱲᱩᱢ, ᱛᱟᱞᱟᱨᱤᱧ ᱫᱩᱫᱽᱲᱩᱢ ᱞᱮᱜᱼᱟ 1 ᱥᱮᱠᱮᱱᱰ ᱵᱟᱠᱷᱨᱟ, ᱚᱱᱟ ᱟᱹᱰᱤ ᱰᱮᱧᱡᱟᱨ᱾ ᱴᱟᱴᱠᱟ ᱜᱤᱧ ᱫᱩᱫᱽᱲᱩᱢ ᱠᱮᱜᱼᱟ, ᱵᱟᱹᱧ ᱴᱷᱤᱠᱟᱹᱭᱮᱱᱟᱹᱧ, ᱵᱮᱸᱜᱮᱫ ᱛᱚᱨᱟ ᱠᱮᱜᱼᱟ, ᱤᱧᱤᱧ ᱵᱷᱟᱹᱵᱤ ᱠᱮᱜᱼᱟ, "ᱵᱟᱯᱨᱮ, ᱛᱤᱱ ᱢᱟᱨᱟᱝ ᱮᱠᱥᱤᱰᱮᱱᱴ ᱠᱷᱚᱱᱤᱧ ᱵᱟᱧᱪᱟᱣᱮᱱᱟ᱾" ᱟᱫᱚ ᱢᱩᱪᱟᱹᱫ ᱨᱮ ᱪᱮᱫ ᱤᱧ ᱪᱤᱠᱟᱹ ᱠᱮᱜᱼᱟ, ᱟᱫᱚ ᱪᱟᱞᱟᱣ ᱠᱟᱛᱮᱫ ᱢᱤᱫᱴᱟᱝ ᱯᱮᱴᱨᱳᱞ ᱯᱟᱢᱯ ᱥᱩᱨ ᱨᱤᱧ ᱪᱟᱞᱟᱣᱮᱱ ᱛᱮ ᱚᱸᱰᱮ ᱜᱟᱹᱰᱤᱧ ᱛᱤᱸᱜᱩ ᱠᱮᱜᱼᱟ, ᱛᱤᱸᱜᱩ ᱠᱮᱫ ᱛᱤᱧ ᱚᱸᱰᱮ ᱜᱤᱧ ᱡᱟᱹᱯᱤᱫ ᱠᱮᱜᱼᱟ, ᱡᱟᱹᱯᱤᱫ ᱠᱮᱫ ᱛᱤᱧ 3 ᱜᱷᱚᱱᱴᱟ ᱜᱟᱱ, ᱛᱟᱨᱯᱚᱨᱮ ᱠᱟᱹᱴᱤᱡ ᱛᱟᱞᱟᱝ ᱤᱧ ᱵᱮᱥ ᱧᱚᱜ ᱤᱧ ᱵᱩᱡᱷᱟᱹᱣ ᱠᱮᱜᱼᱟ, ᱤᱱᱟᱹ ᱯᱚᱨᱮ ᱜᱟᱹᱰᱤᱧ ᱞᱟᱜᱟ ᱠᱮᱜᱼᱟ᱾ ᱥᱮᱛᱟᱜ ᱥᱮᱛᱟᱜ 4-5 ᱵᱟᱡᱮᱧ ᱮᱵᱷᱮᱱ ᱮᱱᱟ, ᱢᱟᱱᱮ 1 ᱵᱟᱡᱮ ᱠᱚᱥᱮᱫ ᱤᱧ ᱡᱟᱹᱯᱤᱫ ᱠᱮᱜᱼᱟ ᱚᱸᱰᱮ᱾ ᱪᱮᱫᱟᱜ ᱥᱮᱧ ᱫᱩᱫᱽᱲᱩᱢ ᱠᱮᱜᱼᱟ ᱢᱤᱫ ᱰᱚᱸᱰᱮᱠ ᱜᱮ, ᱤᱧᱤᱧ ᱵᱷᱟᱹᱵᱤ ᱠᱮᱜᱼᱟ ᱫᱩᱥᱨᱟᱹ ᱡᱩᱫᱤᱧ ᱪᱟᱹᱞᱩᱭᱟ ᱟᱨᱦᱚᱸ ᱡᱩᱫᱤᱧ ᱫᱩᱫᱽᱲᱩᱢᱟᱹᱧ ᱮᱠᱥᱤᱰᱮᱱᱴᱚᱜᱼᱟ᱾ 1 ᱥᱮᱠᱮᱱᱰ ᱵᱟᱠᱷᱨᱟᱧ ᱫᱩᱫᱽᱲᱩᱢ ᱞᱮᱜᱼᱟ, ᱚᱱᱟ ᱫᱚ ᱢᱟᱲᱟᱝ ᱥᱮᱫ ᱫᱚ ᱠᱞᱤᱭᱟᱨ ᱜᱮ ᱛᱟᱦᱮᱸ ᱠᱟᱱᱟ ᱦᱚᱨ, ᱵᱟᱹᱧ ᱪᱤᱠᱟᱹ ᱞᱮᱱᱟ᱾ ᱛᱚ ᱚᱱᱮ ᱚᱱᱟ ᱫᱩᱫᱽᱲᱩᱢ ᱠᱷᱟᱹᱛᱤᱨ, ᱢᱮᱫ ᱞᱟᱴᱷᱟ ᱠᱷᱟᱹᱛᱤᱨ ᱟᱹᱰᱤᱜᱟᱱ ᱦᱚᱲ ᱮᱠᱥᱤᱰᱮᱱᱴ ᱦᱩᱭ ᱟᱠᱟᱱᱟ, ᱟᱹᱰᱤᱜᱟᱱ ᱦᱚᱲ ᱦᱟᱸᱰᱮ ᱱᱟᱰᱮ ᱠᱚ ᱫᱷᱚᱠᱟ ᱠᱟᱜᱼᱟ, ᱰᱤᱵᱷᱟᱭᱰᱟᱨ ᱠᱚᱨᱮ ᱠᱚ ᱫᱷᱚᱠᱟ ᱠᱟᱜᱼᱟ, ᱜᱟᱹᱰᱤ ᱠᱚ ᱯᱟᱞᱴᱤ ᱟᱠᱟᱱᱟ, ᱚᱱᱟ ᱫᱚ ᱜᱮᱨᱮᱱᱴᱤ ᱵᱟᱹᱱᱩᱜᱼᱟ᱾ ᱟᱨ ᱜᱟᱹᱰᱤ ᱫᱚ ᱡᱟᱦᱟᱸ ᱛᱤᱱᱟᱹᱜ ᱫᱟᱢ ᱦᱩᱭᱮᱱ, ᱡᱟᱦᱟᱸ ᱛᱤᱱᱟᱹᱜ ᱠᱚᱢ ᱦᱩᱭᱮᱱ, ᱚᱱᱟ ᱥᱟᱞᱟᱜ ᱥᱚᱢᱯᱚᱨᱠᱚ ᱵᱟᱹᱱᱩᱜ ᱠᱟᱜᱼᱟ᱾ ᱡᱩᱫᱤ ᱢᱤᱫ ᱦᱚᱲ ᱰᱨᱟᱭᱵᱷᱤᱝ ᱴᱷᱤᱠ ᱥᱟᱺᱦᱤᱡ ᱮ ᱰᱨᱟᱭᱵᱷᱤᱝ ᱮᱜᱼᱟ, ᱛᱚᱵᱮ ᱫᱚ ᱠᱚᱢ ᱜᱟᱹᱰᱤ ᱦᱚᱸ ᱟᱹᱰᱤ ᱫᱤᱱ ᱞᱟᱥᱴᱤᱝᱚᱜᱼᱟ᱾ ᱟᱨ ᱡᱩᱫᱤ ᱰᱨᱟᱭᱵᱷᱤᱝ ᱴᱷᱤᱠ ᱥᱟᱺᱦᱤᱡ ᱵᱟᱢ ᱰᱨᱟᱭᱵᱷᱤᱝᱟ, ᱛᱚᱵᱮ ᱰᱷᱮᱨ ᱫᱟᱢ ᱜᱟᱹᱰᱤ ᱦᱚᱸ ᱮᱠᱥᱤᱰᱮᱱᱴ ᱦᱩᱭᱩᱜ ᱜᱮᱭᱟ ᱟᱨ ᱵᱟᱝ ᱯᱟᱞᱴᱤᱜ ᱜᱮᱭᱟ, ᱡᱟᱦᱟᱸ ᱪᱤᱠᱟᱹᱜ ᱜᱮᱭᱟ᱾ ᱛᱚ ᱱᱚᱣᱟ ᱦᱩᱭᱱᱟ ᱫᱩᱫᱽᱲᱩᱢ ᱤᱫᱤ ᱠᱟᱛᱮ ᱤᱧ ᱞᱟᱹᱭ ᱠᱮᱜᱼᱟ᱾ ᱰᱨᱟᱭᱵᱷᱤᱝ ᱚᱠᱛᱚ ᱢᱟᱲᱟᱝ ᱥᱮᱫ ᱜᱮᱵᱚᱱ ᱠᱚᱭᱚᱜ ᱠᱟᱜᱼᱟ, ᱟᱞᱚᱵᱚᱱ ᱫᱩᱫᱽᱲᱩᱢ ᱢᱟ, ᱫᱩᱫᱽᱲᱩᱢ ᱠᱷᱟᱱ ᱜᱮ ᱪᱟᱵᱟᱭᱮᱱᱟ, ᱡᱟᱹᱯᱤᱫ ᱥᱟᱱᱟ ᱠᱷᱟᱱ ᱫᱚᱵᱚᱱ ᱟᱬᱜᱚᱱ ᱢᱟ᱾ ᱚᱱᱟ ᱳᱵᱷᱟᱨᱴᱮᱠ ᱠᱟᱛᱷᱟᱧ ᱞᱟᱹᱭ ᱠᱮᱜᱼᱟ, ᱳᱵᱷᱟᱨᱴᱮᱠ ᱛᱮ ᱟᱹᱰᱤᱜᱟᱱ ᱮᱠᱥᱤᱰᱮᱱᱴ ᱦᱩᱭᱩᱜᱼᱟ᱾ ᱦᱟᱭ ᱥᱯᱤᱰ, ᱱᱚᱨᱢᱟᱞ ᱥᱯᱤᱰ ᱡᱟᱦᱟᱸ ᱵᱟᱡᱟᱨ ᱠᱚᱨᱮ 25 ᱛᱮ ᱠᱤ 30 ᱛᱮᱵᱚᱱ ᱪᱟᱞᱟᱜᱼᱟ, ᱴᱷᱤᱠ ᱜᱮᱭᱟ᱾ ᱟᱨ NH ᱠᱚᱨᱮ ᱫᱚ 80 ᱠᱚᱛᱮ ᱴᱷᱤᱠ ᱜᱮᱭᱟ᱾ ᱚᱱᱟ 100 ᱠᱚ, 100 ᱯᱟᱨᱚᱢ, 200 ᱠᱟᱱᱴᱟ ᱦᱮᱱᱟᱜᱼᱟ, 200, ᱚᱱᱟ ᱢᱮᱱᱛᱮ ᱪᱮᱫ 200ᱧ ᱞᱮᱵᱮᱫᱟ ᱠᱤ ᱮᱠᱥᱮᱞᱮᱴᱚᱨᱤᱧ ᱢᱩᱰᱟᱹᱣᱟ, ᱚᱱᱟ ᱫᱚ ᱵᱟᱭ ᱴᱷᱤᱠ ᱠᱟᱱᱟ, ᱚᱱᱠᱟ ᱛᱮᱫᱚ ᱮᱠᱥᱤᱰᱮᱱᱴ ᱦᱩᱭᱩᱜ ᱠᱟᱱᱟ᱾ ᱚᱱᱮ ᱡᱮ ᱳᱵᱷᱟᱨ ᱥᱯᱤᱰ, ᱢᱟᱱᱮ ᱦᱟᱭ ᱥᱯᱤᱰ, ᱚᱱᱟ ᱛᱮᱦᱚᱸ ᱮᱠᱥᱤᱰᱮᱱᱴᱚᱜᱼᱟ, ᱟᱨ ᱳᱵᱷᱟᱨᱴᱮᱠ ᱛᱮᱦᱚᱸ ᱮᱠᱥᱤᱰᱮᱱᱴᱚᱜᱼᱟ, ᱟᱨ ᱥᱟᱢᱱᱟ ᱠᱷᱚᱱ ᱡᱩᱫᱤ ᱮᱴᱟᱜ ᱥᱮᱱ ᱵᱚᱱ ᱠᱚᱭᱚᱜᱮᱜᱼᱟ, ᱚᱱᱟ ᱛᱮᱦᱚᱸ ᱮᱠᱥᱤᱰᱮᱱᱴᱚᱜᱼᱟ᱾ ᱛᱚ ᱟᱨ ᱢᱤᱫ ᱠᱟᱛᱷᱟᱧ ᱞᱟᱹᱭ ᱫᱚᱦᱚᱭᱟ, ᱟᱨ ᱢᱤᱫᱴᱟᱝ ᱠᱟᱛᱷᱟᱧ ᱞᱟᱹᱭ ᱫᱚᱦᱚᱭᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱢᱤᱫᱴᱟᱝ ᱟᱵᱚ ᱵᱟᱝ ᱵᱟᱰᱟᱭ ᱛᱩᱞᱩᱡ ᱮᱠᱥᱤᱰᱮᱱᱴ ᱦᱩᱭᱩᱜᱼᱟ, ᱚᱱᱟ ᱫᱚ ᱡᱷᱚᱛᱚ ᱦᱚᱲ ᱥᱟᱞᱟᱜ ᱜᱮ ᱦᱩᱭ ᱫᱟᱲᱮᱭᱟᱜᱼᱟ, ᱚᱱᱟ ᱫᱚ ᱟᱵᱚᱣᱟᱜ ᱪᱮᱛᱟᱱ ᱨᱮᱫᱚ ᱵᱟᱝᱟ᱾ ᱟᱵᱚ ᱡᱟᱦᱟᱸ ᱞᱮᱠᱟ ᱱᱮᱜᱼᱮ ᱱᱤᱱᱟᱹᱜ ᱵᱚᱱ ᱠᱚᱱᱴᱨᱳᱞ ᱫᱟᱲᱮᱭᱟᱜᱼᱟ, ᱯᱟᱹᱨᱣᱟᱹ ᱧᱩ ᱵᱚᱱ ᱠᱚᱱᱴᱨᱳᱞᱟ, ᱳᱵᱷᱟᱨ ᱥᱯᱤᱰ ᱵᱚᱱ ᱠᱚᱱᱴᱨᱳᱞ ᱫᱟᱲᱮᱭᱟᱜᱼᱟ, ᱢᱮᱫ ᱢᱟᱲᱟᱝ ᱥᱮᱫ ᱠᱷᱚᱱ ᱮᱴᱟᱜ ᱥᱮᱫ ᱵᱟᱵᱚᱱ, ᱢᱳᱵᱟᱭᱤᱞ ᱛᱮ ᱵᱟᱵᱚᱱ ᱠᱟᱛᱷᱟ ᱫᱟᱲᱮᱭᱟᱜᱼᱟ, ᱱᱚᱣᱟ ᱠᱚᱫᱚ ᱵᱚᱱ ᱠᱚᱨᱟᱣ ᱫᱟᱲᱮᱭᱟᱜᱼᱟ᱾ ᱢᱮᱱᱠᱷᱟᱱ ᱟᱨ ᱢᱤᱢᱤᱫᱴᱟᱝ ᱜᱮ ᱯᱟᱹᱪᱷᱞᱟᱹ ᱠᱷᱚᱱ ᱦᱮᱡ ᱠᱟᱛᱮᱫ ᱢᱤᱫᱴᱟᱝ ᱮ ᱛᱟᱹᱠᱤᱡ ᱜᱚᱫ ᱠᱟᱢᱟᱭ ᱴᱨᱟᱠ ᱛᱟᱱᱟᱜ, ᱚᱱᱟ ᱵᱟᱝ ᱞᱟᱹᱭᱚᱜᱚᱜᱼᱟ᱾ ᱚᱱᱟ ᱫᱚ ᱱᱚᱝᱠᱟ ᱴᱨᱟᱯᱷᱤᱠ ᱠᱚᱨᱮᱢ ᱛᱤᱸᱜᱩ ᱟᱠᱟᱱᱟ, ᱯᱟᱹᱪᱷᱞᱟᱹ ᱠᱷᱚᱱᱮ ᱦᱤᱡᱩᱜᱼᱟᱭ, ᱛᱟᱹᱠᱤᱡ ᱜᱚᱫ, ᱚᱱᱟ ᱵᱟᱝ ᱞᱟᱹᱭᱚᱜᱚᱜᱼᱟ᱾ ᱟᱨ ᱪᱟᱞᱟᱜ ᱠᱟᱱᱟ ᱢᱤᱫᱴᱟᱝ ᱫᱟᱨᱮ ᱛᱟᱱᱟᱜ ᱧᱩᱨ ᱟᱢᱟ, ᱚᱱᱟ ᱵᱟᱝ ᱞᱟᱹᱭᱚᱜᱼᱟ᱾ ᱤᱧ ᱥᱟᱞᱟᱜ ᱚᱱᱠᱟ ᱦᱩᱭ ᱞᱮᱱᱟ, ᱢᱤᱫᱴᱟᱝ ᱫᱟᱨᱮ ᱠᱚ ᱜᱮᱫᱮᱫ ᱛᱟᱦᱮᱸᱫ ᱦᱚᱨ ᱫᱷᱟᱨᱮ ᱨᱮ, ᱤᱧ ᱵᱟᱹᱧ ᱵᱟᱲᱟᱭ ᱛᱟᱦᱮᱸᱫᱼᱟ ᱜᱮᱫᱮᱫ ᱠᱚ ᱢᱮᱱᱛᱮ, ᱥᱤᱫᱷᱟᱹᱧ ᱪᱟᱞᱟᱣᱮᱱᱟ, ᱯᱩᱨᱟᱹ ᱥᱩᱨ ᱨᱮ ᱧᱩᱨᱟᱫᱤᱧᱟ, ᱥᱟᱭᱤᱰ ᱥᱟᱸᱜᱮ ᱥᱟᱸᱜᱮᱧ ᱥᱟᱭᱤᱰ ᱛᱟᱨᱟ ᱠᱮᱫ ᱛᱤᱧ ᱤᱫᱤ ᱠᱮᱜᱼᱟ, ᱵᱟᱠᱷᱟᱡ ᱫᱚ ᱤᱧᱟᱹᱜ ᱜᱟᱹᱰᱤ ᱪᱮᱛᱟᱱ ᱨᱮ ᱧᱩᱨ ᱠᱚᱜᱼᱟ ᱚᱱᱟ ᱫᱚ᱾ ᱛᱚ ᱚᱱᱮ ᱚᱱᱠᱟ, ᱛᱚ ᱚᱱᱮ ᱚᱱᱟ ᱠᱚᱫᱚ ᱛᱤᱱᱟᱹᱜ ᱵᱟᱝ ᱵᱟᱲᱟᱭᱚᱜᱼᱟ, ᱴᱟᱴᱠᱟ ᱜᱮᱠᱚ ᱫᱟᱹᱲ ᱩᱰᱩᱠᱚᱜᱼᱟ᱾ ᱚᱱᱟ ᱠᱚᱫᱚ ᱡᱩᱫᱤ ᱱᱚᱨᱢᱟᱞ ᱥᱯᱤᱰ ᱨᱮᱵᱚᱱ ᱛᱟᱦᱮᱱᱟ, ᱴᱟᱴᱠᱟᱭ ᱫᱟᱹᱲ ᱩᱰᱩᱠᱚᱜ ᱨᱮᱦᱚᱸ ᱡᱟᱦᱟᱱᱟᱜ, ᱚᱱᱟ ᱫᱚᱵᱚᱱ ᱵᱨᱮᱠ ᱫᱟᱲᱮᱭᱟᱜᱼᱟ᱾ ᱟᱨ ᱯᱟᱹᱪᱷᱞᱟᱹ ᱛᱟᱹᱠᱤᱡᱟᱜ ᱫᱚ ᱚᱱᱟ ᱡᱩᱫᱤ ᱢᱤᱨᱚᱨ ᱛᱟᱞᱟ ᱛᱟᱞᱟᱨᱮ ᱢᱤᱨᱚᱨ ᱵᱚᱱ ᱧᱮᱞᱟ, ᱟᱨ ᱱᱮᱛᱟᱨ ᱢᱟ ᱱᱚᱜᱼᱚᱭ ᱟᱹᱰᱤᱜᱟᱱ ᱴᱮᱠᱱᱳᱞᱚᱡᱤ ᱢᱟᱲᱟᱝ ᱮᱱᱟ, ᱰᱤᱥᱯᱞᱮ ᱨᱮᱠᱚ ᱠᱚᱭᱚᱜ ᱠᱟᱜᱼᱟ᱾ ᱰᱤᱥᱯᱞᱮ ᱨᱮᱫᱚ ᱛᱷᱚᱲᱤ ᱠᱚᱭᱚᱜ ᱛᱮᱫᱚᱢ ᱴᱷᱤᱠᱟᱹᱭᱟ ᱯᱟᱹᱪᱷᱞᱟᱹ ᱛᱤᱱᱟᱹᱜ ᱥᱟᱺᱜᱤᱧ ᱠᱷᱚᱱ ᱚᱠᱚᱭ ᱦᱤᱡᱩᱜ ᱠᱟᱱᱟᱭ, ᱩᱱᱟᱹᱜ ᱫᱷᱮᱭᱟᱱ ᱵᱟᱝ ᱛᱟᱦᱮᱱᱟ᱾ ᱠᱤᱱᱛᱩ ᱢᱤᱨᱚᱨ ᱡᱩᱫᱤ ᱵᱚᱱ ᱠᱚᱭᱚᱜᱟ ᱟᱨᱥᱤ, ᱯᱟᱹᱪᱷᱞᱟᱹ ᱠᱷᱚᱱ ᱛᱤᱱᱟᱹᱜ ᱜᱟᱹᱰᱤ ᱦᱤᱡᱩᱜ ᱠᱟᱱᱟ, ᱚᱠᱟ ᱥᱮᱱ ᱠᱷᱚᱱ ᱦᱤᱡᱩᱜ ᱠᱟᱱᱟ, ᱚᱱᱟ ᱫᱚᱵᱚᱱ ᱴᱷᱤᱠᱟᱹ ᱫᱟᱲᱮᱭᱟᱜᱼᱟ ᱯᱩᱨᱟᱹ᱾ ᱟᱨ ᱱᱟᱣᱟ ᱰᱤᱥᱯᱞᱮ ᱡᱩᱫᱤ ᱠᱷᱟᱨᱟᱯᱚᱜᱼᱟ ᱠᱤ ᱪᱮᱫ ᱪᱤᱠᱟᱹᱜᱼᱟ ᱡᱩᱫᱤ, ᱛᱚᱵᱮ ᱫᱚ ᱚᱱᱟ ᱤᱫᱤ ᱠᱟᱛᱮ ᱮᱴᱠᱮᱴᱚᱬᱮ ᱦᱩᱭᱩᱜᱼᱟ᱾ ᱚᱱᱟ ᱠᱷᱟᱹᱛᱤᱨ ᱢᱤᱨᱚᱨ ᱵᱚᱱ ᱠᱚᱭᱚᱜ ᱢᱟ, ᱢᱤᱨᱚᱨ ᱯᱟᱹᱪᱷᱞᱟᱹ ᱥᱮᱫ ᱠᱷᱚᱱ ᱚᱠᱟ ᱜᱟᱹᱰᱤ ᱦᱤᱡᱩᱜ ᱠᱟᱱᱟ ᱵᱚᱱ ᱴᱷᱤᱠᱟᱹᱭᱟ, ᱡᱩᱫᱤ ᱦᱟᱭ ᱥᱯᱤᱰ ᱛᱮ ᱦᱤᱡᱩᱜ ᱠᱟᱱᱟ ᱩᱱᱤ ᱥᱟᱭᱤᱰ ᱵᱚᱱ ᱟᱲᱟᱜ ᱮᱭᱟ, ᱚᱱᱠᱟ ᱛᱮᱦᱚᱸ ᱚᱱᱟ ᱮᱠᱥᱤᱰᱮᱱᱴ ᱫᱚᱵᱚᱱ ᱵᱟᱧᱪᱟᱣ ᱫᱟᱲᱮᱭᱟᱜᱼᱟ᱾ ᱢᱮᱱᱠᱷᱟᱱ ᱢᱤᱢᱤᱫᱴᱟᱝ ᱫᱚ ᱚᱱᱟ ᱠᱚᱫᱚ ᱦᱩᱭᱩᱜ ᱜᱮᱭᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱚᱱᱠᱟᱜᱮ ᱢᱤᱫᱴᱟᱝ ᱪᱤᱱᱦᱟᱹᱯ ᱦᱚᱲ ᱥᱟᱞᱟᱜ ᱚᱱᱠᱟᱜᱮ ᱦᱩᱭᱱᱟ ᱮᱠᱥᱤᱰᱮᱱᱴ᱾ ᱛᱚ ᱟᱹᱰᱤ ᱵᱚᱛᱚᱨᱟᱱ ᱮᱠᱥᱤᱰᱮᱱᱴ, ᱰᱮᱧᱡᱟᱨᱟᱥ ᱮᱠᱥᱤᱰᱮᱱᱴ᱾ ᱚᱱᱟ ᱠᱟᱛᱷᱟ ᱜᱮ ᱠᱟᱹᱴᱤᱡ ᱤᱧ ᱞᱟᱹᱭ ᱥᱚᱫᱚᱨ ᱠᱮᱜᱼᱟ᱾ ᱚᱱᱟ ᱠᱷᱟᱹᱛᱤᱨ ᱥᱚᱱᱰᱮ ᱛᱮᱞᱟ ᱨᱮᱫᱚ ᱛᱮᱞᱟ ᱦᱤᱥᱟᱹᱵ ᱛᱮ ᱱᱮᱜᱼᱮ ᱱᱤᱭᱟᱹ ᱠᱟᱛᱷᱟᱧ ᱞᱟᱹᱭ ᱥᱚᱫᱚᱨ ᱠᱮᱜᱼᱟ᱾ ᱯᱟᱞᱮ ᱱᱚᱣᱟ ᱵᱷᱤᱰᱤᱭᱳ ᱧᱮᱞ ᱠᱟᱛᱮᱫ ᱡᱟᱦᱟᱸᱭ ᱠᱚ ᱡᱩᱫᱤ ᱯᱟᱹᱨᱣᱟᱹ ᱵᱚᱱ ᱧᱩᱭᱮᱫᱼᱟ, ᱯᱟᱹᱨᱣᱟᱹ ᱟᱞᱚᱵᱚᱱ ᱧᱩᱭ ᱢᱟ, ᱢᱟᱱᱮ ᱯᱟᱹᱨᱣᱟᱹ ᱧᱩ ᱠᱟᱛᱮᱫ ᱟᱞᱚᱵᱚᱱ ᱰᱨᱟᱭᱤᱵᱷ ᱢᱟ᱾ ᱛᱚ ᱳᱵᱷᱟᱨ ᱥᱯᱤᱰ ᱛᱮ ᱟᱞᱚᱵᱚᱱ ᱥᱮᱱᱚᱜ ᱢᱟ, ᱳᱵᱷᱟᱨᱴᱮᱠ ᱟᱞᱚᱵᱚᱱ ᱠᱚᱨᱟᱣ ᱠᱚᱢᱟ ᱵᱟᱡᱟᱨ ᱠᱚᱨᱮ, ᱵᱷᱤᱲ ᱡᱟᱭᱜᱟ ᱠᱚᱨᱮ, ᱟᱨ ᱢᱳᱵᱟᱭᱤᱞ ᱠᱚᱛᱮ ᱟᱞᱚᱵᱚᱱ ᱠᱟᱛᱷᱟᱜ ᱢᱟ᱾ ᱱᱮᱜᱼᱮ ᱱᱤᱭᱟᱹ ᱠᱚ ᱠᱟᱛᱷᱟ ᱡᱩᱫᱤ ᱱᱟᱥᱮᱱᱟᱜ ᱵᱚᱱ ᱩᱭᱦᱟᱹᱨᱟ ᱟᱨ ᱡᱟᱹᱯᱤᱫ ᱥᱟᱱᱟ ᱵᱚᱱ ᱠᱷᱟᱱ ᱵᱚᱱ ᱟᱬᱜᱚᱱ ᱢᱟ, ᱛᱚᱵᱮ ᱫᱚ ᱦᱩᱭᱛᱚ ᱠᱤᱪᱷᱤ ᱢᱟᱛᱨᱟ ᱨᱮ ᱮᱠᱥᱤᱰᱮᱱᱴ ᱠᱚᱢ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾